ᱛᱚ ᱜᱟᱛᱮ ᱠᱚ, ᱨᱤᱞᱤᱡᱚᱜ ᱠᱟᱱᱟ ᱟᱨ ᱢᱤᱫᱴᱤᱡ ᱥᱟᱱᱛᱟᱲᱤ upcoming super hit album video. ᱟᱨ ᱱᱚᱣᱟ ᱫᱚ ᱚᱠᱟ ᱪᱮᱱᱮᱞ ᱨᱮᱯᱮ ᱧᱟᱢᱟ ᱟᱨ ᱱᱚᱣᱟ ᱫᱚ ᱯᱷᱩᱞ ᱵᱷᱤᱰᱤᱭᱳ ᱛᱤᱥ ᱚᱰᱚᱠᱚᱜᱼᱟ, ᱚᱱᱟ ᱠᱚ ᱵᱟᱰᱟᱭ ᱞᱟᱹᱜᱤᱫ ᱯᱷᱩᱞ ᱵᱷᱤᱰᱤᱭᱳ ᱧᱮᱞ ᱛᱟᱵᱚᱱ ᱯᱮ᱾ ᱟᱨ ᱚᱠᱚᱭ ᱠᱚ ᱡᱩᱫᱤ ᱤᱧᱟᱹᱜ ᱪᱮᱱᱮᱞ ᱯᱮ ᱱᱟᱣᱟ ᱜᱮᱭᱟ, ᱛᱚᱵᱮ ᱥᱟᱵᱥᱠᱨᱟᱭᱤᱵ ᱛᱚᱨᱟ ᱠᱟᱜ ᱯᱮ ᱟᱨ ᱵᱮᱞ ᱱᱳᱴᱤᱯᱷᱤᱠᱮᱥᱚᱱ ᱫᱟᱵᱟᱣ ᱠᱟᱜ ᱯᱮ᱾ ᱜᱟᱛᱮ ᱠᱚ, ᱛᱚ ᱨᱳᱢᱤᱭᱳ ᱵᱟᱥᱠᱮᱭᱟᱜ ᱟᱞᱵᱟᱢ ᱵᱷᱤᱰᱤᱭᱳ ᱠᱚ ᱡᱩᱫᱤ ᱚᱠᱚᱭ ᱠᱚ ᱛᱟᱺᱜᱤ ᱨᱮᱯᱮ ᱛᱟᱦᱮᱸ ᱞᱮᱱᱟ, ᱛᱚ ᱩᱱᱠᱩ ᱵᱟᱠᱷᱨᱟ ᱟᱹᱰᱤ ᱨᱟᱹᱥᱠᱟᱹ ᱨᱮᱱᱟᱜ ᱠᱷᱚᱵᱚᱨ᱾ ᱟᱯᱮ ᱠᱚ ᱠᱩᱥᱤ ᱨᱟᱹᱥᱠᱟᱹ ᱦᱚᱪᱚ ᱞᱟᱹᱜᱤᱫ ᱛᱮ ᱨᱳᱢᱤᱭᱳ ᱵᱟᱥᱠᱮ ᱟᱨ ᱜᱤᱛᱟ ᱟᱯᱮ ᱠᱚ ᱵᱟᱠᱷᱨᱟ ᱱᱟᱣᱟ ᱴᱤᱡᱟᱨ ᱟᱹᱜᱩ ᱟᱛᱮ ᱠᱤᱱ ᱦᱮᱡ ᱟᱠᱟᱱᱟ᱾ ᱟᱨ ᱚᱱᱟ ᱴᱤᱡᱟᱨ ᱨᱮᱱᱟᱜ ᱴᱟᱭᱴᱮᱞ ᱫᱚᱠᱚ ᱮᱢ ᱟᱠᱟᱫᱼᱟ ᱢᱟᱭᱟ ᱢᱤᱞᱚᱱ᱾ ᱜᱟᱛᱮ ᱠᱚ, ᱱᱚᱣᱟ ᱨᱮ ᱰᱟᱭᱨᱮᱠᱴᱚᱨ ᱠᱳᱨᱤᱭᱳᱜᱨᱟᱯᱷᱤ ᱠᱚᱱᱥᱮᱯᱴ ᱫᱚ ᱦᱩᱭᱩᱜ ᱠᱟᱱ ᱛᱟᱹᱠᱤᱱᱟ ᱨᱟᱡᱮᱱᱫᱨᱚ ᱥᱚᱨᱮᱱ ᱛᱟᱹᱠᱤᱱᱟ, ᱟᱨ ᱱᱚᱣᱟ ᱨᱮ ᱥᱤᱝᱜᱟᱨ ᱞᱮᱠᱟ ᱛᱮᱫᱚ ᱠᱤᱱ ᱦᱩᱭᱩᱜ ᱠᱟᱱᱟ ᱯᱨᱚᱯᱷᱩᱞᱞᱚ ᱟᱨ ᱡᱚᱢᱩᱱᱟ᱾ ᱟᱨ ᱜᱟᱛᱮ ᱠᱚ, ᱱᱚᱣᱟ ᱨᱮᱫᱚ ᱞᱚᱵᱷ ᱥᱴᱳᱨᱤ ᱥᱟᱞᱟᱜ ᱛᱮ ᱨᱳᱢᱟᱱᱥ ᱟᱨ ᱮᱠᱥᱚᱱ ᱥᱟᱞᱟᱜ ᱛᱮ ᱤᱢᱳᱥᱚᱱᱟᱞ, ᱚᱱᱟ ᱠᱚ ᱟᱹᱜᱩ ᱟᱛᱮ ᱟᱵᱚ ᱠᱚ ᱛᱟᱞᱟᱨᱮ ᱦᱮᱡ ᱥᱮᱴᱮᱨ ᱟᱠᱟᱱᱟ ᱨᱟᱝᱫᱮ ᱜᱟᱰᱟ ᱚᱯᱷᱤᱥᱤᱭᱟᱞ ᱤᱭᱩᱴᱩᱵᱽ ᱪᱮᱱᱮᱞ᱾ ᱟᱨ ᱜᱟᱛᱮ ᱠᱚ, ᱚᱠᱛᱚ ᱵᱟᱝ ᱵᱤᱞᱚᱢ ᱟᱛᱮ ᱞᱚᱜᱚᱱ ᱞᱚᱜᱚᱱ ᱞᱟᱛᱟᱨ ᱞᱤᱝᱠ ᱢᱮᱱᱟᱜᱼᱟ, ᱚᱸᱰᱮ ᱠᱷᱚᱱ ᱪᱟᱞᱟᱣ ᱠᱟᱛᱮ ᱪᱮᱠ ᱟᱣᱩᱴ ᱫᱟᱲᱮᱭᱟᱜᱼᱟ ᱟᱨ ᱯᱮ ᱧᱮᱞ ᱫᱟᱲᱮᱭᱟᱜᱼᱟ᱾ ᱛᱚ ᱱᱮᱠᱥᱴ ᱟᱯᱰᱮᱴ ᱚᱠᱟ ᱠᱟᱱᱟ ᱚᱱᱟ ᱵᱚᱱ ᱧᱮᱞ ᱞᱮᱜᱮ᱾ ᱜᱟᱛᱮ ᱠᱚ, ᱥᱤᱧ ᱪᱟᱸᱫᱚ ᱨᱟᱠᱟᱵ ᱨᱮ ᱟᱨ ᱨᱳᱢᱤᱭᱳ ᱵᱟᱥᱠᱮ ᱟᱨ ᱨᱟᱱᱤ ᱫᱮᱵᱽᱡᱟᱱᱤ ᱥᱮᱴᱮᱨ ᱨᱮ ᱟᱯᱮ ᱠᱚ ᱛᱟᱞᱟᱨᱮ ᱟᱨ ᱢᱤᱫᱴᱮᱱ ᱱᱟᱣᱟ ᱴᱤᱡᱟᱨ ᱵᱷᱤᱰᱤᱭᱳ ᱟᱹᱜᱩ ᱠᱟᱛᱮ ᱠᱤᱱ ᱦᱮᱡ ᱟᱠᱟᱱᱟ᱾ ᱟᱨ ᱚᱱᱟ ᱴᱤᱡᱟᱨ ᱨᱮᱱᱟᱜ ᱴᱟᱭᱴᱮᱞ ᱫᱚᱠᱚ ᱫᱚᱦᱚ ᱟᱠᱟᱫᱼᱟ ᱵᱤᱨ ᱢᱟᱹᱞᱤ ᱨᱮ᱾ ᱵᱤᱨ ᱢᱟᱹᱞᱤ ᱨᱮ, ᱵᱤᱨ ᱢᱟᱹᱞᱤ ᱨᱮ, ᱫᱤᱣᱟᱱᱟᱧ ᱵᱮᱱᱟᱣᱮᱱ ᱥᱟᱹᱨᱤ ᱛᱮᱜᱮ ᱟᱢᱟᱜ᱾ ᱱᱚᱜᱼᱚᱭ ᱱᱩᱱᱟᱹᱜ ᱱᱟᱯᱟᱭ ᱞᱚᱵᱷ ᱥᱴᱳᱨᱤ ᱥᱟᱞᱟᱜ ᱛᱮ ᱨᱳᱢᱟᱱᱥ, ᱚᱱᱟ ᱥᱟᱞᱟᱜ ᱛᱮ ᱟᱹᱰᱤ ᱠᱤᱪᱷᱩ ᱵᱚᱱ ᱧᱮᱞ ᱫᱟᱲᱮᱭᱟᱜᱼᱟ᱾ ᱚᱱᱟ ᱠᱚ ᱟᱹᱜᱩ ᱥᱮᱴᱮᱨ ᱟᱠᱟᱫ ᱠᱤᱱ ᱟᱵᱚᱨᱮᱱ ᱥᱮᱨᱮᱧ ᱟᱠᱷᱲᱟ ᱤᱭᱩᱴᱩᱵᱽ ᱪᱮᱱᱮᱞ᱾ ᱟᱨ ᱱᱚᱣᱟ ᱨᱮ ᱰᱟᱭᱨᱮᱠᱴᱚᱨ ᱞᱮᱠᱟᱛᱮ ᱠᱤᱱ ᱦᱩᱭᱩᱜ ᱠᱟᱱᱟ ᱪᱷᱳᱴᱩ ᱞᱳᱦᱟᱨ᱾ ᱟᱨ ᱜᱟᱛᱮ ᱠᱚ, ᱱᱚᱣᱟ ᱴᱤᱡᱟᱨ ᱧᱮᱞ ᱟᱛᱮ ᱢᱟ ᱤᱧ ᱢᱟ ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱟᱨ ᱱᱚᱣᱟ ᱨᱮᱱᱟᱜ ᱠᱚᱱᱥᱮᱯᱴ ᱠᱚᱦᱚᱸ ᱟᱹᱰᱤ ᱱᱟᱯᱟᱭ ᱜᱮᱭᱟ᱾ ᱟᱨ ᱟᱯᱮ ᱠᱚ ᱡᱩᱫᱤ ᱵᱟᱯᱮ ᱧᱮᱞ ᱟᱠᱟᱫᱼᱟ, ᱛᱚ ᱞᱟᱛᱟᱨ ᱞᱤᱝᱠ ᱢᱮᱱᱟᱜᱼᱟ, ᱚᱸᱰᱮ ᱠᱷᱚᱱᱟᱜ ᱯᱮ ᱪᱮᱠ ᱟᱣᱩᱴ ᱫᱟᱲᱮᱭᱟᱜᱼᱟ ᱟᱨ ᱵᱟᱝ ᱯᱮ ᱧᱮᱞ ᱫᱟᱲᱮᱭᱟᱜᱼᱟ᱾ ᱜᱟᱛᱮ ᱠᱚ, ᱱᱚᱣᱟ ᱨᱮᱫᱚ ᱥᱤᱝᱜᱟᱨ ᱞᱮᱠᱟᱛᱮ ᱫᱚ ᱠᱤᱱ ᱦᱩᱭᱩᱜ ᱠᱟᱱᱟ ᱜᱚᱝᱜᱟᱫᱷᱚᱨ ᱟᱨ ᱩᱱᱤ ᱥᱟᱞᱟᱜ ᱛᱮᱫᱚ ᱢᱮᱱᱟᱭᱟ ᱯᱚᱨᱟᱭᱱᱤ᱾ ᱛᱚ ᱚᱠᱛᱚ ᱵᱟᱝ ᱵᱤᱞᱚᱢ ᱟᱛᱮ ᱱᱮᱠᱥᱴ ᱟᱯᱰᱮᱴ ᱥᱮᱱ ᱵᱚᱱ ᱪᱟᱞᱟᱜᱼᱟ᱾ ᱛᱚ ᱱᱮᱠᱥᱴ ᱟᱯᱰᱮᱴ ᱵᱚᱱ ᱧᱮᱞᱟ᱾ ᱤᱧ ᱫᱚ ᱤᱱᱰᱤᱭᱟ ᱠᱷᱚᱱ ᱟᱨ ᱤᱧᱤᱡ ᱫᱩᱞᱟᱹᱲᱤᱭᱟᱹ ᱫᱚ ᱟᱢᱮᱨᱤᱠᱟ ᱠᱷᱚᱱ᱾ ᱱᱤᱭᱟᱹ ᱜᱮ ᱛᱟᱹᱞᱤᱧ ᱟᱹᱞᱤᱧᱟᱜ ᱫᱩᱞᱟᱹᱲ ᱠᱟᱹᱦᱱᱤ᱾ ᱭᱟᱨ ᱜᱟᱛᱮ ᱠᱚ, ᱟᱯᱮ ᱠᱚ ᱛᱟᱞᱟᱨᱮ ᱟᱨ ᱢᱤᱫᱴᱮᱱ ᱡᱷᱟᱠᱟᱥ ᱟᱯᱰᱮᱴ ᱟᱹᱜᱩ ᱟᱛᱮ ᱤᱧ ᱦᱮᱡ ᱟᱠᱟᱱᱟ᱾ ᱟᱨ ᱱᱚᱣᱟ ᱟᱯᱰᱮᱴ ᱫᱚ ᱭᱟᱨ ᱜᱟᱛᱮ ᱠᱚ, ᱯᱷᱟᱥᱴ ᱴᱟᱭᱤᱢ ᱠᱟᱨᱟᱱ ᱟᱨ ᱥᱟᱨᱤᱛᱟ ᱱᱟᱣᱟ ᱟᱞᱵᱟᱢ ᱴᱤᱡᱟᱨ ᱚᱰᱚᱠ ᱠᱟᱱᱟ᱾ ᱟᱨ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱞᱟᱡᱟᱜ ᱢᱮᱥᱮ ᱞᱟᱸᱫᱟ ᱠᱟᱛᱮ᱾ ᱨᱮᱫᱚ ᱰᱟᱭᱨᱮᱠᱴᱚᱨ ᱞᱮᱠᱟᱛᱮ ᱫᱚ ᱢᱮᱱᱟᱭᱟ ᱦᱚᱯᱚᱱ ᱫᱟ, ᱟᱨ ᱯᱮ ᱵᱟᱲᱟᱭᱟ ᱦᱚᱯᱚᱱ ᱫᱟ ᱰᱟᱭᱨᱮᱠᱴᱚᱨ ᱢᱟᱱᱮ ᱯᱷᱟᱱᱴᱟᱥᱴᱤᱠ ᱢᱟᱭᱤᱱᱰ ᱵᱚᱞᱮ᱾ ᱟᱨ ᱜᱟᱛᱮ ᱠᱚ, ᱱᱚᱣᱟ ᱨᱮᱫᱚ ᱥᱤᱝᱜᱟᱨ ᱞᱮᱠᱟᱛᱮ ᱫᱚ ᱢᱮᱱᱟᱜ ᱠᱤᱱᱟ ᱯᱨᱤᱛᱚᱢ, ᱟᱨ ᱩᱱᱤ ᱥᱟᱞᱟᱜ ᱛᱮᱫᱚ ᱢᱮᱱᱟᱭᱟ ᱥᱨᱩᱛᱤ᱾ ᱟᱨ ᱱᱚᱣᱟ ᱫᱚᱵᱚᱱ ᱧᱮᱞ ᱫᱟᱲᱮᱭᱟᱜᱼᱟ ᱟᱹᱫᱤᱵᱟᱹᱥᱤ ᱢᱤᱭᱩᱡᱤᱠ ᱯᱨᱚᱰᱟᱠᱥᱚᱱ ᱭᱩᱴᱩᱵ ᱪᱮᱱᱮᱞ ᱨᱮ᱾ ᱟᱨ ᱱᱚᱣᱟ ᱪᱮᱱᱮᱞ ᱫᱚ ᱯᱷᱟᱥᱴ ᱴᱟᱭᱤᱢ ᱱᱚᱣᱟ ᱢᱤᱭᱩᱡᱤᱠ ᱮ ᱞᱚᱧᱪ ᱟᱠᱟᱫᱼᱟᱭ᱾ ᱟᱨ ᱯᱩᱭᱞᱩ ᱛᱚᱨᱟ ᱨᱮ ᱪᱮᱫ ᱞᱮᱠᱟ ᱦᱩᱭ ᱠᱟᱱᱟ? ᱮᱱᱦᱤᱞᱳᱜ ᱟᱨ ᱜᱟᱛᱮ ᱠᱚ, ᱱᱚᱣᱟ ᱟᱞᱵᱟᱢ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱛᱚ ᱤᱧ ᱢᱟ ᱨᱟᱹᱥᱠᱟᱹᱧ ᱵᱩᱡᱷᱟᱹᱣ ᱠᱮᱜᱼᱟ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱯᱮ ᱠᱚ ᱠᱩᱥᱤ ᱨᱟᱹᱥᱠᱟᱹ ᱵᱟᱠᱷᱨᱟ ᱛᱮ ᱟᱨ ᱢᱤᱫᱴᱤᱡ ᱟᱯᱮ ᱵᱟᱠᱷᱨᱟ ᱱᱟᱣᱟ ᱴᱤᱡᱟᱨ ᱟᱹᱜᱩᱣᱟᱛᱮ ᱤᱧ ᱦᱮᱡ ᱟᱠᱟᱱᱟ᱾ ᱟᱨ ᱚᱱᱟ ᱴᱤᱡᱟᱨ ᱫᱚ ᱧᱮᱞ ᱛᱚᱨᱟ᱾ ᱨᱚᱭᱟᱞ ᱥᱟᱭᱠᱮᱞ ᱪᱮᱛᱟᱱ ᱛᱮ ᱫᱮᱞᱟ ᱜᱟᱛᱮ ᱦᱤᱡᱩᱜ ᱢᱮ, ᱤᱫᱤ ᱢᱮᱭᱟᱹᱧ ᱟᱢ ᱜᱮ᱾ ᱨᱤᱭᱮᱞ ᱨᱚᱭᱟᱞ ᱛᱚ ᱭᱟᱨ ᱜᱟᱛᱮ ᱠᱚ, ᱟᱯᱮ ᱠᱚ ᱞᱟᱹᱜᱤᱫ ᱛᱮ ᱟᱨ ᱢᱤᱫᱴᱤᱡ ᱱᱟᱣᱟ ᱴᱤᱡᱟᱨ ᱵᱷᱤᱰᱤᱭᱳ ᱟᱹᱜᱩᱣᱟᱛᱮ ᱤᱧ ᱦᱮᱡ ᱟᱠᱟᱱᱟ᱾ ᱟᱨ ᱱᱚᱣᱟ ᱨᱮᱫᱚ ᱥᱴᱟᱨ ᱞᱮᱠᱟᱛᱮ ᱫᱚ ᱢᱮᱱᱟᱜ ᱠᱤᱱᱟ ᱫᱟᱥᱢᱟᱛ ᱟᱨ ᱩᱱᱤ ᱥᱟᱞᱟᱜ ᱛᱮᱫᱚ ᱢᱮᱱᱟᱭᱟ ᱢᱚᱱᱥᱩᱱ᱾ ᱟᱨ ᱱᱚᱣᱟ ᱴᱤᱡᱟᱨ ᱨᱮᱱᱟᱜ ᱧᱩᱛᱩᱢ ᱫᱚᱠᱚ ᱫᱚᱦᱚ ᱠᱟᱜᱼᱟ ᱨᱤᱭᱮᱞ ᱨᱚᱭᱟᱞ᱾ ᱟᱨ ᱜᱟᱛᱮ ᱠᱚ, ᱱᱚᱣᱟ ᱨᱮᱫᱚ ᱰᱟᱭᱨᱮᱠᱴᱚᱨ ᱞᱮᱠᱟᱛᱮ ᱫᱚ ᱢᱮᱱᱟᱭᱟ ᱨᱟᱡᱮᱱᱫᱨᱚ ᱥᱚᱨᱮᱱ᱾ ᱟᱨ ᱱᱚᱣᱟ ᱴᱤᱡᱟᱨ ᱫᱚᱵᱚᱱ ᱧᱮᱞ ᱫᱟᱲᱮᱭᱟᱜᱼᱟ ᱮᱡᱮᱥ ᱯᱨᱚᱰᱟᱠᱥᱚᱱ ᱭᱩᱴᱩᱵ ᱪᱮᱱᱮᱞ ᱨᱮ᱾ ᱟᱨ ᱜᱟᱛᱮ ᱠᱚ, ᱱᱚᱣᱟ ᱨᱮᱫᱚ ᱥᱤᱝᱜᱟᱨ ᱞᱮᱠᱟᱛᱮ ᱫᱚ ᱠᱤᱱ ᱦᱩᱭᱩᱜ ᱠᱟᱱᱟ ᱫᱟᱥᱢᱟᱛ ᱦᱟᱸᱥᱫᱟ ᱟᱨ ᱩᱱᱤ ᱥᱟᱞᱟᱜ ᱛᱮᱫᱚ ᱢᱮᱱᱟᱭᱟ ᱱᱤᱨᱢᱚᱞᱟ ᱠᱤᱥᱠᱩ᱾ ᱟᱨ ᱜᱟᱛᱮ ᱠᱚ, ᱤᱧᱟᱹᱜ ᱪᱮᱱᱮᱞ ᱨᱮ ᱚᱠᱚᱭ ᱠᱚᱯᱮ ᱱᱟᱣᱟ ᱜᱮᱭᱟ ᱛᱚ ᱥᱟᱵᱥᱠᱨᱟᱭᱤᱵ ᱛᱚᱨᱟ ᱠᱟᱜ ᱯᱮ ᱟᱨ ᱱᱤᱦᱟᱹᱛᱤ ᱥᱟᱵᱥᱠᱨᱟᱭᱤᱵ ᱠᱟᱜ ᱯᱮ, ᱪᱮᱫᱟᱜ ᱥᱮ ᱟᱯᱮ ᱥᱟᱵᱥᱠᱨᱟᱭᱤᱵ ᱵᱟᱯᱮ ᱥᱟᱵᱥᱠᱨᱟᱭᱤᱵ ᱵᱷᱤᱰᱤᱭᱳ ᱯᱮ ᱧᱮᱞᱮᱜᱼᱟ, ᱥᱟᱵᱥᱠᱨᱟᱭᱤᱵ ᱛᱚᱨᱟ ᱠᱟᱜ ᱯᱮ ᱯᱞᱤᱡ᱾ ᱨᱟᱴᱟ ᱯᱟᱴᱟ ᱠᱷᱟᱹᱞᱤ ᱟᱢ ᱵᱮᱜᱚᱨᱤᱧ ᱵᱩᱡᱷᱟᱹᱣ ᱢᱟᱥᱮ ᱪᱷᱟᱴᱟ ᱯᱟᱴᱟ ᱪᱷᱟᱴᱟ ᱯᱟᱴᱟ᱾